ᱟᱭᱳ ᱨᱮ ᱢᱟ᱾ ᱟᱪᱪᱷᱟ, ᱭᱟ᱾ ᱪᱟᱞᱟᱣ ᱮᱱᱟ᱾ ᱪᱟᱞᱟᱣ ᱮᱱᱟ᱾ ᱢᱤᱫᱴᱤᱡ᱾ ᱪᱟᱞᱟᱣ ᱮᱱᱟ᱾ ᱟᱢ ᱦᱟᱲᱟᱢ ᱦᱚᱸ ᱢᱤᱫᱴᱤᱡ ᱵᱟᱢ ᱴᱷᱤᱠᱟᱹ ᱫᱟᱲᱮᱭᱟᱜ ᱠᱟᱱᱟ, ᱪᱟᱞᱟᱣ ᱜᱚᱫ ᱠᱟᱭ ᱠᱟᱱᱟ ᱵᱟᱝ, ᱦᱮᱸ? ᱦᱮᱞᱳ, ᱦᱚᱸ᱾ ᱛᱤᱥᱚᱜ? ᱚ, ᱫᱟᱨᱟᱭ ᱠᱟᱱᱟ, ᱦᱚᱸ, ᱱᱤᱦᱟᱹᱛ ᱜᱮ ᱥᱮᱱᱚᱜᱼᱟ᱾ ᱟᱭᱳ, ᱵᱟᱵᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱮᱱᱟ ᱢᱟᱹᱜᱤᱨᱟᱭ, ᱢᱟᱹᱜᱤᱨᱟᱭ, ᱱᱚᱛᱮ ᱦᱤᱡᱩᱜ, ᱞᱚᱜᱚᱱ ᱦᱟᱸᱰᱮ ᱦᱤᱡᱩᱜ ᱢᱮ᱾ ᱵᱟᱪᱟᱱ ᱠᱟᱵᱟᱜ ᱛᱟᱢᱟ ᱢᱚᱪᱟ᱾ ᱮᱱᱟ ᱥᱟᱠᱟᱢ ᱠᱚᱵᱚᱱ ᱛᱤᱛᱤ ᱵᱤᱛᱤ ᱪᱟᱵᱟᱭᱮᱫᱟ, ᱛᱤᱱᱟᱹᱜ ᱠᱚᱥᱴᱚ ᱛᱮᱞᱤᱧ ᱦᱮᱡ ᱟᱹᱜᱩᱭᱮᱫᱼᱟ, ᱵᱩᱡᱷᱟᱹᱣ ᱫᱟᱲᱮᱭᱟᱜ ᱠᱟᱱᱟ? ᱦᱮᱸ? ᱟᱹᱰᱤ ᱨᱟᱹᱥᱠᱟᱹ ᱨᱮᱱᱟᱜ ᱠᱟᱛᱷᱟ ᱭᱳ, ᱚᱱᱟ ᱛᱮᱜᱮ ᱟᱹᱰᱤ ᱨᱟᱹᱥᱠᱟᱹᱧ ᱵᱩᱡᱷᱟᱹᱣ ᱠᱮᱜᱼᱟ᱾ ᱥᱟᱠᱟᱢ ᱪᱮᱛᱟᱱ ᱛᱮ ᱨᱟᱫᱽ ᱵᱟᱫᱽ ᱨᱟᱫᱽ ᱵᱟᱫᱽ ᱤᱧ ᱫᱟᱹᱲ ᱦᱮᱡ ᱮᱱᱟ᱾ ᱮ ᱜᱚ, ᱮ ᱜᱚ, ᱪᱮᱫ ᱚᱱᱠᱟ ᱫᱚ ᱨᱟᱹᱥᱠᱟᱹᱜ ᱠᱟᱱᱟ? ᱦᱮᱸ, ᱪᱮᱫ ᱠᱷᱚᱵᱚᱨ ᱢᱟ ᱨᱟᱹᱥᱠᱟᱹ ᱨᱮᱱᱟᱜ ᱠᱟᱛᱷᱟ, ᱟᱹᱰᱤ ᱨᱟᱹᱥᱠᱟᱹ ᱨᱮᱱᱟᱜ ᱠᱟᱛᱷᱟ᱾ ᱪᱮᱫ ᱨᱟᱹᱥᱠᱟᱹ ᱢᱟᱥᱮ, ᱢᱟᱥᱮ? ᱤᱧ ᱫᱚ ᱪᱟᱹᱠᱨᱤ ᱧᱟᱢ ᱦᱩᱭ ᱟᱠᱟᱫ ᱭᱳ᱾ ᱪᱟᱹᱠᱨᱤ? ᱦᱳᱭ᱾ ᱮ ᱦᱟᱲᱟᱢ᱾ ᱵᱟᱹᱵᱤ ᱨᱟᱹᱥᱠᱟᱹᱜ ᱠᱟᱱ ᱛᱮ? ᱪᱟᱹᱠᱨᱤ ᱧᱟᱢ ᱟᱠᱟᱫ᱾ ᱦᱳᱭ ᱵᱟ, ᱪᱟᱹᱠᱨᱤ ᱧᱟᱢ ᱟᱠᱟᱫ᱾ ᱟᱫᱚ ᱚᱠᱟᱨᱮᱢ ᱧᱟᱢ ᱠᱟᱜ? ᱦᱟᱱᱮ ᱢᱩᱢᱵᱟᱭ ᱨᱮ ᱭᱳ᱾ ᱵᱟᱢᱵᱟᱭ? ᱵᱟᱢᱵᱟᱭ ᱫᱚ ᱵᱟᱝ ᱭᱟ, ᱢᱩᱢᱵᱟᱭ, ᱢᱩᱢᱵᱟᱭ᱾ ᱢᱩᱢᱵᱟᱭ? ᱦᱳᱭ ᱭᱟ, ᱦᱳᱭ᱾ ᱦᱳᱭ, ᱢᱩᱢᱵᱟᱭ᱾ ᱦᱳᱭ, ᱦᱳᱭ᱾ ᱟᱫᱚ ᱵᱤᱴᱤ, ᱪᱮᱫ ᱞᱮᱠᱟᱢ ᱪᱟᱞᱟᱜᱼᱟ ᱢᱟᱥᱮ ᱩᱱᱟᱹᱜ ᱡᱷᱟᱹᱞ? ᱟᱫᱚ ᱵᱤᱴᱤ, ᱪᱮᱫ ᱪᱟᱹᱠᱨᱤᱢ ᱧᱟᱢ ᱠᱮᱫᱟ? ᱤᱭᱟᱹ ᱵᱟ, ᱵᱤᱥᱠᱩᱴ ᱯᱷᱮᱠᱴᱨᱤ ᱟᱨ ᱥᱩᱛᱟᱹᱢ ᱯᱷᱮᱠᱴᱨᱤ ᱨᱮ ᱤᱧ ᱪᱟᱹᱠᱨᱤ ᱧᱟᱢ ᱦᱩᱭ ᱠᱟᱱᱟ᱾ ᱮ ᱵᱤᱴᱤ, ᱦᱤᱡᱩᱜ ᱡᱚᱠᱷᱟ ᱦᱟᱸᱜ ᱰᱷᱮᱨ ᱧᱚᱜ ᱵᱤᱥᱠᱩᱴ ᱠᱚ ᱟᱹᱜᱩ ᱛᱟᱨᱟ ᱟᱹᱞᱤᱧ ᱢᱮ, ᱦᱳᱭ᱾ ᱦᱳᱭ ᱭᱳ, ᱰᱷᱮᱨ ᱫᱷᱟᱨᱟ ᱜᱮ ᱱᱟᱜ ᱤᱧ ᱟᱹᱜᱩ ᱛᱟᱨᱟ ᱟᱹᱵᱤᱱᱟ ᱵᱤᱥᱠᱩᱴ ᱠᱚᱫᱚ᱾ ᱟᱨ ᱚᱱᱟ ᱥᱩᱛᱟᱹᱢ ᱠᱚ ᱦᱮᱸ᱾ ᱰᱷᱮᱨ ᱫᱷᱟᱨᱟ ᱦᱚᱵᱚᱨ ᱛᱚᱨᱟᱭ ᱢᱮ᱾ ᱦᱳᱭ, ᱦᱳᱭ, ᱦᱚᱵᱚᱨ ᱛᱚᱨᱟᱭ ᱢᱮ᱾ ᱟᱹᱰᱤ ᱜᱟᱱ ᱞᱩᱜᱽᱲᱤ ᱠᱚ ᱚᱲᱮᱡ ᱟᱠᱟᱱ ᱛᱤᱧᱟ, ᱥᱤᱞᱟᱹᱭ ᱞᱟᱴᱷᱟᱭᱟᱵᱚ᱾ ᱦᱳᱭ, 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 ᱵᱤᱴᱤ᱾ ᱟᱢ ᱵᱟᱵᱟᱣᱟᱜ ᱜᱮ ᱡᱟᱹᱥᱛᱤ ᱫᱚ ᱚᱲᱮᱡᱚᱜ ᱠᱟᱱ ᱛᱟᱭᱟ ᱠᱷᱟᱹᱞᱤ᱾ ᱤᱧᱟᱹᱜ ᱦᱚᱸ ᱚᱲᱮᱡᱚᱜ ᱠᱟᱱ ᱜᱮᱭᱟ᱾ ᱦᱳᱭ, ᱡᱚᱛᱚᱣᱟᱜ ᱜᱮ ᱚᱲᱮᱡᱚᱜ ᱠᱟᱱᱟ᱾ ᱟᱵᱚ ᱢᱟ ᱥᱟᱱᱛᱟᱲ ᱦᱚᱲ, ᱪᱮᱫ ᱠᱚᱛᱮ ᱛᱟᱠᱚ ᱨᱚᱲᱟ ᱚᱱᱛᱮ ᱢᱟ ᱵᱟᱥᱮ? ᱦᱳᱭ ᱭᱳ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ᱾ ᱤᱧ ᱢᱟ ᱦᱤᱱᱫᱤ ᱨᱚᱲ ᱦᱚᱸ ᱵᱟᱹᱧ ᱵᱟᱲᱟᱭᱟ᱾ ᱦᱤᱱᱫᱤ ᱛᱮᱠᱚ ᱨᱚᱲᱟ ᱥᱮ? ᱥᱮ? ᱦᱳᱭ, ᱦᱳᱭ᱾ ᱟᱨ ᱵᱟ ᱪᱮᱛᱟ, ᱮ ᱵᱤᱴᱤ, ᱵᱤᱴᱤ, ᱪᱮᱫ ᱵᱚ ᱪᱤᱠᱟᱹᱭᱟ ᱢᱟᱥᱮ? ᱮᱭᱳ, ᱪᱟᱹᱠᱨᱤ ᱢᱟᱢ ᱧᱟᱢ ᱦᱤᱱᱫᱤ ᱨᱚᱲ ᱵᱟᱠᱷᱨᱟ ᱫᱚ ᱢᱟᱥᱴᱟᱨ ᱟᱹᱜᱩᱣᱟᱹᱧ ᱵᱤᱱ᱾ ᱢᱟᱥᱴᱟᱨ? ᱚᱲᱟᱜ ᱛᱮ᱾ ᱦᱳᱭ ᱭᱳ᱾ ᱚ ᱦᱚ, ᱩᱱᱤ ᱵᱷᱚᱸᱰᱞᱚ ᱢᱟᱥᱴᱟᱨ᱾ ᱩᱱᱤ ᱞᱤᱧ ᱟᱹᱜᱩᱣᱟᱭᱟ᱾ ᱦᱳᱭ, ᱦᱳᱭ, ᱦᱳᱭ᱾ ᱵᱟᱰᱟᱭ ᱜᱮᱭᱟᱭ ᱵᱟᱝᱟ? ᱦᱳᱭ᱾ ᱮ ᱜᱚ, ᱦᱳᱭ᱾ ᱪᱚᱞᱚ, ᱩᱱᱤ ᱴᱷᱮᱱ ᱜᱮᱞᱟᱝ ᱪᱟᱞᱟᱜᱼᱟ, ᱟᱫᱚ ᱱᱚᱣᱟ ᱥᱟᱠᱟᱢ ᱠᱚ ᱦᱟᱸᱜ ᱵᱟᱝ ᱦᱟᱹᱨ ᱦᱩᱭ ᱟᱞᱟᱝᱟ, ᱵᱩᱡᱷᱟᱹᱣ ᱠᱮᱜᱼᱟᱢ? ᱪᱚᱞᱚ ᱟᱫᱚ ᱞᱟᱝ᱾ ᱵᱤᱴᱤ ᱛᱟᱞᱟᱝ ᱮ ᱪᱟᱹᱠᱨᱤ ᱠᱮᱜᱼᱟ, ᱯᱩᱭᱥᱟᱹᱭ ᱵᱷᱮᱡᱟ ᱟᱞᱟᱝᱟ ᱦᱟᱸᱜ, ᱚᱱᱟ ᱛᱮᱜᱮ ᱵᱚ ᱪᱟᱞᱟᱜᱼᱟ᱾ ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ, ᱴᱟᱱ ᱠᱤᱨᱤ ᱴᱤᱠᱤᱨᱤ ᱴᱤᱠᱤ ᱰᱩᱢ ᱰᱩᱢ᱾ ᱵᱚᱦᱚᱜ ᱨᱮ᱾ ᱚᱱᱟ ᱫᱚ ᱦᱟᱯᱮ ᱥᱮ ᱡᱟᱨᱜᱟ ᱦᱟᱹᱰᱤ ᱵᱚᱦᱚᱜ ᱫᱚ ᱟᱢ ᱴᱷᱮᱱ ᱜᱮ ᱫᱚᱦᱚ ᱠᱟᱜ ᱛᱟᱢ᱾ ᱠᱷᱟᱹᱞᱤ ᱥᱩᱱᱩᱢ ᱥᱩᱱᱩᱢ ᱮᱱᱟᱭ ᱱᱩᱭ ᱦᱚᱸ᱾ ᱦᱮᱸ, ᱵᱟᱠᱷᱟᱱ ᱫᱚ᱾ ᱞᱚᱜᱚᱱ ᱞᱚᱜᱚᱱ ᱛᱟᱲᱟᱢ ᱢᱮᱥᱮ ᱠᱷᱟᱹᱞᱤ᱾ ᱮᱭᱟ, ᱜᱚᱱᱴᱷᱮᱲ ᱠᱚ ᱦᱟᱹᱥᱩᱧ ᱠᱟᱱᱟ᱾ ᱚ, ᱤᱧ ᱫᱚ ᱵᱟᱝ ᱦᱟᱹᱥᱩᱧ ᱠᱟᱱᱟ, ᱠᱷᱟᱹᱞᱤ ᱟᱢ ᱮᱠᱞᱟ ᱜᱮ ᱦᱟᱹᱥᱩᱭᱮᱫ ᱢᱮᱭᱟ ᱵᱟᱝ? ᱟᱢ ᱫᱚ ᱰᱟᱸᱰᱟ ᱠᱚ ᱦᱟᱹᱥᱩᱭᱮᱫ ᱢᱮᱭᱟ᱾ ᱮ ᱦᱟᱲᱟᱢ, ᱞᱚᱜᱚᱱ ᱦᱤᱡᱩᱜ ᱢᱮᱥᱮ᱾ ᱮ ᱵᱟᱹᱵᱩ᱾ ᱦᱮᱸ? ᱱᱚᱰᱮ ᱫᱚ ᱪᱮᱫ ᱮᱢ ᱪᱤᱠᱟᱹᱭᱮᱫᱼᱟ? ᱱᱚᱜᱼᱚᱭ ᱪᱮᱫ ᱮᱢ ᱢᱮᱛᱟ ᱠᱤᱱᱟ ᱱᱩᱠᱤᱱ ᱫᱚ? ᱴᱷᱚᱴᱮ ᱦᱟᱲᱟᱢ ᱟᱨ ᱴᱷᱚᱴᱮ ᱵᱩᱲᱦᱤ, ᱚᱠᱟ ᱥᱮᱱ ᱵᱤᱱ ᱦᱮᱡ ᱮᱱᱛᱮ? ᱮ ᱵᱟᱹᱵᱩ, ᱟᱢ ᱴᱷᱮᱱ ᱜᱮᱞᱤᱧ ᱦᱮᱡ ᱞᱮᱱᱟ, ᱵᱩᱡᱷᱟᱹᱣ ᱠᱮᱫᱼᱟ? ᱤᱧ ᱴᱷᱮᱱ ᱜᱮ? ᱦᱳᱭ, ᱵᱟᱹᱵᱩ᱾ ᱤᱧ ᱫᱩᱧ ᱪᱟᱞᱟᱜ ᱞᱟᱹᱜᱤᱫᱼᱟ ᱦᱟᱱᱛᱮ ᱴᱤᱭᱩᱥᱚᱱ᱾ ᱪᱮᱫᱟᱜ ᱵᱤᱱ ᱦᱚᱨᱚᱵᱚᱨᱚᱧ ᱠᱟᱱᱟ? ᱮ ᱵᱟᱹᱵᱩ, ᱦᱟᱯᱮ, ᱦᱟᱯᱮ, ᱦᱟᱯᱮ᱾ ᱦᱟᱯᱮ᱾ ᱢᱟ ᱜᱚᱥᱟᱭ ᱠᱚ ᱚᱱᱛᱮ ᱨᱮ ᱟᱴᱠᱟᱣ ᱠᱟᱜ ᱛᱟᱭ ᱢᱮ᱾ ᱵᱟᱠᱷᱟᱱ ᱵᱟᱢ ᱟᱴᱚᱠ᱾ ᱦᱮᱸ, ᱪᱤᱠᱟᱹ? ᱴᱷᱮᱞᱟᱣ ᱟᱴᱠᱟᱣ ᱩᱛᱟᱹᱨ ᱠᱮᱫ᱾ ᱮ ᱵᱟᱹᱵᱩ, ᱦᱮᱸ? ᱠᱟᱛᱷᱟ ᱫᱚ ᱦᱩᱭᱩᱜ ᱠᱟᱱᱟ ᱥᱮ, ᱦᱮᱸ᱾ ᱥᱮᱛᱟᱜ ᱥᱮᱛᱟᱜ ᱞᱤᱧ ᱦᱮᱡ ᱟᱫ ᱢᱮᱭᱟ᱾ ᱟᱪᱪᱷᱟ᱾ ᱟᱫᱚ ᱟᱹᱞᱤᱧᱤᱡ ᱦᱚᱯᱚᱱ ᱮᱨᱟ, ᱦᱮᱸ᱾ ᱩᱱᱤ ᱠᱟᱹᱴᱤᱡ ᱮ ᱚᱱᱟ ᱢᱩᱢᱵᱟᱭ ᱨᱮ ᱪᱮᱫ ᱠᱚ? ᱮ ᱜᱚ, ᱢᱟ ᱞᱟᱹᱭ ᱢᱮ ᱪᱮᱫ? ᱪᱮᱫ? ᱚᱱᱟ ᱢᱩᱢᱵᱟᱭ᱾ ᱢᱩᱢᱵᱟᱭ ᱥᱮ ᱪᱮᱫ? ᱢᱩᱢᱵᱟᱭ, ᱢᱟᱹᱭ᱾ ᱵᱟᱝᱟ, ᱵᱟᱝᱟ, ᱵᱟᱝᱟ᱾ ᱮ ᱦᱟᱲᱟᱢ, ᱪᱮᱫ ᱠᱚᱢ ᱞᱟᱹᱭᱮᱜᱼᱟ ᱟᱢ ᱫᱚ? ᱢᱩᱢᱵᱟᱭ ᱫᱚ ᱵᱟᱝᱟ᱾ ᱟᱫᱚ? ᱢᱩᱢᱵᱟᱭ᱾ ᱵᱟᱹᱭ? ᱦᱳᱭ, ᱦᱳᱭ᱾ ᱢᱟᱹᱭ ᱢᱤᱫ ᱦᱚᱲᱮ ᱞᱟᱹᱭᱮᱜᱼᱟ, ᱵᱟᱹᱭ ᱢᱤᱫ, ᱪᱮᱫ ᱠᱚᱵᱤᱱ ᱞᱟᱹᱭᱮᱜᱼᱟ? ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱮ ᱡᱮ ᱦᱟᱱᱮ ᱯᱟᱞᱮ ᱵᱳᱢᱵᱟᱭ, ᱵᱳᱢᱵᱟᱭ᱾ ᱦᱳᱭ, ᱵᱳᱢᱵᱟᱭ᱾ ᱵᱚᱢᱵᱮ, ᱵᱚᱢᱵᱮ ᱵᱟᱡᱟᱨ᱾ ᱦᱳᱭ, ᱵᱟᱝᱟ, ᱵᱟᱝᱟ᱾ ᱢᱩᱢᱵᱟᱭ᱾ ᱦᱳᱭ, ᱢᱩᱢᱵᱟᱭ, ᱢᱩᱢᱵᱟᱭ ᱵᱟᱡᱟᱨ᱾ ᱱᱚᱛᱮ ᱠᱚ ᱞᱟᱹᱭᱟ ᱢᱩᱢᱵᱟᱭ, ᱢᱟᱲᱟᱝ ᱫᱚ ᱵᱚᱢᱵᱮ ᱠᱚ ᱢᱮᱛᱟᱜᱼᱟ᱾ ᱟᱪᱪᱷᱟ᱾ ᱱᱮᱛᱟᱨ ᱫᱚ ᱢᱩᱢᱵᱟᱭ᱾ ᱦᱳᱭ, ᱚᱸᱰᱮ ᱪᱮᱫ, ᱪᱮᱫ ᱠᱚ ᱛᱟᱨ ᱠᱚ ᱞᱟᱹᱭᱟ? ᱪᱤᱠᱟᱹᱭᱮᱱᱟ ᱟᱫᱚ? ᱟᱫᱚ ᱦᱚᱯᱚᱱ ᱮᱨᱟᱧ ᱠᱟᱛᱷᱟ ᱱᱟ ᱚᱱᱛᱮ ᱨᱮ ᱪᱟᱹᱠᱨᱤ ᱟᱠᱟᱫᱼᱟᱭ᱾ ᱪᱟᱹᱠᱨᱤ? ᱦᱳᱭ᱾ ᱟᱫᱚ ᱩᱱᱤ ᱢᱟ ᱦᱤᱱᱫᱤ ᱨᱚᱲ ᱦᱚᱸ ᱵᱟᱭ ᱵᱟᱲᱟᱭᱟ᱾ ᱟᱪᱪᱷᱟ᱾ ᱟᱨ ᱟᱢ ᱢᱟ ᱟᱹᱰᱤ ᱡᱳᱨ ᱦᱤᱱᱫᱤ ᱠᱚᱢ ᱯᱟᱲᱦᱟᱣ ᱵᱟᱲᱟ ᱠᱚᱣᱟ ᱥᱮ? ᱚᱱᱟᱛᱮ ᱟᱢ ᱴᱷᱮᱱ ᱞᱤᱧ ᱦᱮᱡ ᱟᱠᱟᱱᱟ᱾ ᱵᱩᱡᱷᱟᱹᱣ ᱪᱮᱫ? ᱢᱮᱱᱫᱚ ᱦᱤᱱᱫᱤᱧ ᱪᱮᱫ ᱟᱭᱟ? ᱦᱳᱭ, ᱵᱟᱠᱷᱟᱱ ᱚᱱᱛᱮ ᱪᱟᱞᱟᱣ ᱞᱮᱱᱠᱷᱟᱱ ᱚᱠᱟ ᱞᱮᱠᱟᱭ ᱨᱚᱲᱟ ᱢᱟᱥᱮ? ᱪᱮᱫ ᱞᱮᱠᱟᱭ ᱨᱚᱲᱟ? ᱪᱮᱫ ᱮ ᱪᱟᱹᱠᱨᱤ? ᱪᱮᱫ ᱪᱟᱹᱠᱨᱤ, ᱪᱮᱫ ᱠᱟᱹᱢᱤ ᱧᱟᱢ ᱟᱠᱟᱫᱟ? ᱦᱟᱠ ᱟᱢᱟ, ᱟᱢ ᱫᱚ ᱪᱮᱫ ᱦᱚᱸ ᱵᱟᱭ ᱜᱟᱱᱟ᱾ ᱥᱩᱛᱟᱹᱢ ᱯᱷᱮᱠᱴᱨᱤ, ᱦᱮᱸ ᱥᱮ, ᱵᱤᱥᱠᱩᱴ ᱯᱷᱮᱠᱴᱨᱤ ᱠᱚ ᱥᱮ ᱪᱮᱫ ᱠᱚ ᱠᱚ ᱞᱟᱹᱭᱟ, ᱥᱩᱛᱟᱹᱢ ᱯᱷᱮᱠᱴᱨᱤ, ᱚᱸᱰᱮ ᱪᱟᱹᱠᱨᱤ ᱠᱟᱜ᱾ ᱚᱸᱰᱮ ᱢᱟ ᱪᱮᱛᱟ ᱴᱟᱠᱟᱭ ᱟᱹᱜᱩᱣᱟᱞᱤᱧᱟ ᱵᱟᱹᱵᱩ᱾ ᱠᱟᱹᱢᱤ ᱪᱮᱛᱟ ᱚᱸᱰᱮ ᱢᱟᱠᱚ ᱥᱮᱱᱚᱜ ᱠᱟᱱ ᱫᱚ᱾ ᱵᱟᱝᱟ, ᱠᱟᱹᱢᱤ ᱫᱚ ᱵᱟᱝᱟ, ᱪᱟᱹᱠᱨᱤ ᱠᱟᱜᱼᱟᱭ, ᱪᱟᱹᱠᱨᱤ᱾ ᱪᱟᱹᱠᱨᱤ? ᱪᱟᱹᱠᱨᱤ ᱧᱟᱢ ᱠᱟᱜᱼᱟᱭ᱾ ᱟᱪᱪᱷᱟ, ᱴᱷᱤᱠ ᱜᱮᱭᱟ, ᱦᱮᱸ᱾ ᱴᱷᱤᱠ ᱜᱮᱭᱟ, ᱥᱮᱱᱚᱜ ᱟᱹᱧ᱾ ᱥᱮᱱᱚᱜ ᱟᱢ? ᱜᱟᱯᱟ ᱠᱷᱚᱱ᱾ ᱜᱟᱯᱟ ᱠᱷᱚᱱ, ᱦᱳᱭ᱾ ᱛᱮᱦᱮᱧ ᱞᱤᱧ ᱞᱟᱹᱭ ᱦᱚᱴᱚ ᱢᱮᱭᱟ ᱵᱩᱴᱟᱹ ᱥᱟᱺᱦᱤᱡ᱾ ᱜᱟᱯᱟ ᱥᱮᱛᱟᱜ ᱨᱮ ᱦᱟᱸᱜ ᱪᱟᱞᱟᱜ ᱴᱷᱤᱠ ᱜᱮᱭᱟ᱾ ᱪᱚᱞᱚ, ᱥᱮᱱᱚᱜ᱾ ᱦᱟᱲᱟᱢ, ᱪᱚᱞᱚ᱾ ᱱᱤᱦᱟᱹᱛᱮᱢ ᱪᱟᱞᱟᱜ ᱜᱮᱭᱟ᱾ ᱴᱩᱱᱥᱚᱱ ᱧᱚᱜ ᱢᱮ, ᱵᱮᱥ ᱞᱮᱠᱟ᱾ ᱫᱮ, ᱫᱮ, ᱫᱚᱦᱚ ᱦᱮᱸ᱾ ᱫᱮᱞᱟ ᱦᱟᱲᱟᱢ, ᱫᱮᱞᱟ᱾ ᱢᱟ ᱵᱟᱹᱵᱩ, ᱦᱮᱸ, ᱢᱟ, ᱢᱟ, ᱢᱟ᱾ ᱮ ᱦᱟᱲᱟᱢ, ᱞᱚᱜᱚᱱ ᱦᱤᱡᱩᱜ ᱢᱮᱥᱮ᱾ ᱮᱭ, ᱭᱟᱧ ᱪᱟᱞᱟᱜ ᱠᱟᱱᱟ᱾ ᱢᱟᱥᱮ ᱞᱚᱜᱚᱱ ᱦᱟᱲᱟᱢ ᱛᱟᱲᱟᱢ ᱢᱮ, ᱟᱢ ᱦᱚᱸ ᱠᱷᱟᱹᱞᱤ ᱞᱟᱸᱜᱟ ᱪᱟᱵᱟ ᱠᱤᱧᱟ᱾ ᱪᱟᱞᱟᱜ ᱠᱟᱹᱱᱟᱹᱧ᱾ ᱮ ᱦᱟᱲᱟᱢ, ᱦᱳᱭ᱾ ᱪᱮᱫ ᱟᱫᱚᱧ ᱢᱮᱱᱮᱜᱼᱟ? ᱡᱟᱹᱦᱩᱭ ᱨᱮᱵᱮᱱ ᱮᱱᱟ᱾ ᱨᱮᱵᱮᱱ ᱮᱱᱟᱭ᱾ ᱟᱞᱟᱝ ᱦᱚᱸᱞᱟᱝ ᱪᱮᱫᱚᱜᱼᱟ᱾ ᱵᱤᱴᱤ ᱟᱹᱣᱨᱤ ᱪᱮᱫ ᱮ ᱠᱷᱚᱱ ᱜᱮ ᱟᱢ ᱦᱟᱲᱟᱢ ᱢᱟ ᱠᱷᱟᱹᱞᱤᱢ ᱞᱚᱜᱚᱱ ᱪᱟᱵᱟᱭᱮᱱᱟ᱾ ᱟᱫᱚ ᱟᱞᱟᱝ ᱦᱚᱸᱞᱟᱝ ᱪᱮᱫ ᱞᱮᱱᱠᱷᱟᱱ ᱴᱤᱵᱷᱤ ᱠᱚᱞᱟᱝ ᱧᱮᱞ ᱵᱩᱡᱷᱟᱹᱣ ᱧᱚᱜᱟ᱾ ᱦᱳᱭ, ᱦᱳᱭ, ᱚᱱᱟ ᱢᱟ ᱴᱷᱤᱠ ᱠᱟᱛᱷᱟ ᱜᱮᱢ ᱞᱟᱹᱭᱮᱜᱼᱟ ᱟᱢ ᱦᱟᱲᱟᱢ ᱢᱟ᱾ ᱟᱫᱚ ᱦᱮᱡ ᱞᱮᱱ ᱜᱮ, ᱛᱟᱯᱚᱨᱮ ᱞᱟᱝ ᱪᱮᱫᱚᱜᱼᱟ ᱞᱟᱝ ᱦᱚᱸ᱾ ᱡᱟᱦᱟᱸ ᱛᱤᱨᱮ ᱵᱤᱴᱤ ᱯᱟᱲᱦᱟᱣᱮᱭᱟ, ᱚᱸᱰᱮ ᱠᱟᱹᱴᱤᱡ ᱞᱩᱛᱩᱨ ᱵᱤᱫ ᱟᱛᱮ ᱞᱟᱝ ᱩᱭᱩᱝ ᱠᱟᱜᱼᱟ᱾ ᱵᱟᱥ᱾ ᱫᱮᱞᱟ, ᱫᱮᱞᱟ, ᱫᱮᱞᱟ᱾ ᱫᱮᱞᱟ, ᱞᱚᱜᱚᱱ, ᱞᱚᱜᱚᱱ ᱦᱤᱡᱩᱜ ᱢᱮ, ᱫᱮᱞᱟ᱾ ᱮ ᱵᱤᱴᱤ, ᱵᱤᱴᱤ᱾ ᱦᱚᱸ, ᱪᱮᱫ ᱭᱳ? ᱫᱟᱜ ᱮᱢ ᱞᱩᱞᱩ ᱠᱟᱱᱟ, ᱫᱟᱜ ᱭᱳ? ᱦᱳᱭ ᱭᱳ, ᱫᱟᱜ ᱤᱧ ᱞᱩᱞᱩ ᱠᱟᱱᱟ᱾ ᱦᱮᱸ ᱵᱤᱴᱤ, ᱟᱹᱰᱤ ᱨᱟᱹᱥᱠᱟᱹ ᱠᱟᱛᱷᱟ ᱵᱤᱴᱤ᱾ ᱪᱮᱫ ᱭᱳ? ᱦᱳᱭ᱾ ᱩᱱᱤ ᱦᱤᱱᱫᱤ ᱢᱟᱥᱴᱟᱨ᱾ ᱦᱚᱸ᱾ ᱨᱮᱵᱮᱱ ᱮᱱᱟᱭ ᱵᱤᱴᱤ᱾ ᱦᱚᱸ, ᱨᱮᱵᱮᱱ ᱟᱠᱟᱱᱟᱭ? ᱦᱮᱸ᱾ ᱟᱫᱚ ᱛᱤᱥ ᱠᱷᱚᱱᱟᱜ ᱦᱤᱡᱩᱜ ᱠᱟᱱᱟ? ᱜᱟᱯᱟ ᱥᱮᱛᱟᱜ ᱠᱷᱚᱱ ᱜᱮ ᱵᱤᱴᱤ, ᱯᱩᱨᱟᱹ ᱨᱮᱰᱤ ᱠᱟᱛᱮ ᱛᱟᱦᱮᱸ ᱠᱚᱜ ᱢᱮ, ᱵᱩᱡᱷᱟᱹᱣ? ᱦᱳᱭ ᱭᱳ, ᱨᱮᱰᱤ ᱠᱟᱛᱮ ᱜᱤᱧ ᱛᱟᱦᱮᱱᱟ᱾ ᱦᱤᱡᱩᱜ ᱟᱭ, ᱯᱟᱲᱦᱟᱣ ᱢᱮᱭᱟᱭ ᱦᱟᱸᱜ᱾ ᱦᱚᱸ᱾ ᱡᱚᱛᱚᱣᱟᱜ ᱮ ᱪᱮᱫ ᱟᱢᱟ, ᱤᱱᱟᱹ ᱯᱚᱨᱮᱢ ᱪᱟᱞᱟᱜᱼᱟ᱾ ᱦᱳᱭ᱾ ᱚᱠᱟ ᱥᱮᱫ ᱦᱚᱸ ᱫᱟᱬᱟᱱ ᱠᱚ ᱟᱞᱚᱢ ᱪᱟᱞᱟᱜᱼᱟ᱾ ᱳᱭ ᱵᱤᱴᱤ᱾ ᱦᱳᱭ ᱵᱟ, ᱵᱟᱹᱧ ᱪᱟᱞᱟᱜᱼᱟ᱾ ᱪᱚᱞᱚ, ᱪᱚᱞᱚ ᱦᱟᱲᱟᱢ, ᱪᱚᱞᱚ ᱠᱟᱹᱢᱤ ᱠᱚᱞᱟᱝ ᱧᱮᱞ ᱞᱮᱜᱮ᱾ ᱪᱚᱞᱚ᱾ ᱦᱳᱭ, ᱪᱟᱞᱟᱣ ᱮᱱᱟᱞᱤᱧ᱾ ᱦᱮᱸ ᱵᱤᱴᱤ, ᱵᱷᱟᱹᱜᱤ ᱴᱷᱤᱠ ᱴᱨᱮᱱᱤᱝ ᱢᱟᱲᱟᱜ ᱢᱮ ᱮᱠᱞᱟ ᱨᱮᱦᱚᱸ᱾ ᱦᱳᱭ ᱭᱳ᱾ ᱚᱲᱟᱜ ᱠᱚᱨᱮ ᱫᱚ ᱢᱮᱱᱟᱜ ᱯᱮᱭᱟ ᱥᱮ ᱵᱟᱝᱟ? ᱦᱟᱹᱱᱤ ᱛᱚ, ᱦᱟᱹᱱᱤ ᱦᱮᱡ ᱮᱱᱟᱭ᱾ ᱢᱮᱱᱟᱜ ᱯᱮ ᱜᱮᱭᱟ? ᱦᱚᱸ, ᱢᱮᱱᱟᱜ ᱞᱮ ᱜᱮᱭᱟ᱾ ᱦᱮᱸ? ᱱᱩᱭ ᱦᱟᱲᱟᱢ ᱪᱮᱛᱚ ᱪᱤ, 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 ᱪᱮᱫ? ᱪᱮᱫ ᱦᱟᱲᱟᱢ ᱥᱮᱛᱟᱜ ᱠᱷᱚᱱᱮᱢ ᱯᱷᱩ ᱯᱷᱩᱭᱮᱫ ᱫᱚ? ᱦᱮᱸ? ᱱᱩᱭ ᱫᱚ ᱱᱚᱣᱟ ᱜᱮ ᱚᱵᱷᱭᱟᱥ ᱢᱮᱱᱟᱜ ᱛᱟᱭᱟ ᱵᱟᱹᱵᱩ᱾ ᱫᱤᱱ ᱥᱟᱨᱟ? ᱫᱤᱱ ᱥᱟᱨᱟ ᱜᱮ ᱠᱷᱟᱹᱞᱤ ᱴᱟᱱᱟᱹᱣ ᱵᱟᱲᱟᱭᱟ᱾ ᱞᱩᱛᱩᱨ ᱨᱮᱜᱮ ᱞᱮᱵᱮᱫ ᱠᱟᱜᱼᱟᱭ ᱵᱟᱥᱮ? ᱦᱳᱭ, ᱢᱟᱨᱟᱝ ᱢᱟᱨᱟᱝ ᱟᱜ ᱮᱢ ᱧᱮᱞ᱾ ᱟᱪᱪᱷᱟ, ᱴᱷᱤᱠ ᱜᱮᱭᱟ, ᱤᱭᱟᱹ, ᱟᱹᱵᱤᱱ ᱫᱚ ᱥᱟᱦᱟᱜ ᱵᱤᱱ ᱫᱮ᱾ ᱟᱹᱞᱤᱧ ᱫᱚᱞᱤᱧ ᱥᱟᱦᱟᱜᱼᱟ, ᱦᱮᱸ, ᱵᱟᱹᱵᱩ᱾ ᱦᱮᱸ᱾ ᱫᱮ, ᱥᱟᱦᱟᱜ ᱵᱤᱱ᱾ ᱪᱚᱞᱚ ᱜᱚ, ᱪᱚᱞ᱾ ᱥᱟᱦᱟᱜ ᱵᱤᱱ ᱫᱮ᱾ ᱪᱩᱯ ᱛᱮᱦᱚᱸ ᱵᱟᱠᱚ ᱧᱩ ᱚᱱᱛᱮ ᱨᱮ ᱧᱩᱭ ᱢᱮᱥᱮ, ᱦᱚᱪᱚ ᱟᱹᱫᱤᱧᱟ᱾ ᱯᱟᱲᱦᱟᱣ ᱮᱫᱚᱭ ᱦᱚᱯᱚᱱ᱾ ᱦᱳᱭ᱾ ᱟᱪᱪᱷᱟ᱾ ᱛᱚᱵᱮ ᱦᱟᱸᱜ ᱢᱩᱢᱵᱟᱭ ᱨᱮᱢ ᱪᱟᱹᱠᱨᱤ ᱠᱟᱜᱼᱟ ᱵᱟ? ᱦᱳᱭ᱾ ᱚᱦᱚ᱾ ᱟᱫᱚ ᱦᱤᱱᱫᱤ ᱨᱚᱲ ᱪᱮᱫ ᱥᱟᱱᱟ? ᱦᱳᱭ, ᱦᱤᱱᱫᱤ ᱨᱚᱲ ᱢᱟ ᱵᱟᱹᱧ ᱵᱟᱲᱟᱭᱟ᱾ ᱪᱮᱫ ᱥᱟᱱᱟᱧ ᱠᱟᱱᱟ? ᱟᱫᱚ ᱟᱢ ᱵᱟᱵᱟ ᱛᱤᱠᱤᱱᱮᱢ ᱵᱷᱮᱡᱟ ᱞᱮᱫ? ᱦᱳᱭ, ᱵᱷᱮᱡᱟ ᱞᱮᱫ ᱠᱤᱱᱟ᱾ ᱚ, ᱴᱷᱤᱠ ᱜᱮᱭᱟ, ᱴᱷᱤᱠ ᱜᱮᱭᱟ᱾ ᱛᱚᱵᱮ ᱦᱤᱱᱫᱤ ᱛᱮᱞᱟᱝ ᱯᱟᱲᱦᱟᱜᱼᱟ ᱵᱟ? ᱦᱳᱭ᱾ ᱟᱪᱪᱷᱟ, ᱴᱷᱤᱠ ᱜᱮᱭᱟ, ᱦᱮᱸ᱾ ᱦᱮᱸ, ᱯᱩᱭᱞᱩ, ᱦᱮᱸ᱾ ᱦᱮᱸ᱾ ᱯᱩᱭᱞᱩ ᱫᱚ ᱦᱩᱭᱩᱜ ᱠᱟᱱᱟ, ᱯᱩᱭᱞᱩ ᱫᱚ, ᱦᱮᱸ, ᱞᱟᱹᱭ ᱢᱮ, ᱦᱮᱸ, ᱱᱚᱝᱠᱟᱧ ᱞᱟᱹᱭ᱾ I love you. ᱟᱨ ᱚᱱᱟ ᱢᱟ I love you ᱢᱟ ᱤᱝᱞᱤᱥ ᱥᱮᱫ ᱵᱤᱱ ᱤᱫᱤ ᱠᱮᱫ ᱫᱚ᱾ ᱚᱱᱟ ᱠᱚᱫᱚᱢ ᱵᱟᱰᱟᱭ ᱜᱮ? ᱦᱳᱭ, ᱚᱱᱟ ᱢᱟ ᱤᱝᱞᱤᱥ ᱫᱚ᱾ ᱚ, ᱚᱱᱟ ᱤᱝᱞᱤᱥ ᱫᱚ ᱱᱟᱥᱮ ᱱᱟᱥᱮᱢ ᱵᱟᱰᱟᱭ? ᱚᱱᱟ ᱫᱚᱧ ᱵᱟᱰᱟᱭᱟ, ᱤᱧ ᱫᱚ ᱦᱤᱱᱫᱤ ᱜᱮ ᱵᱟᱹᱧ ᱵᱟᱰᱟᱭᱟ᱾ ᱦᱤᱱᱫᱤ ᱛᱮᱫ ᱵᱟᱢ ᱵᱟᱰᱟᱭᱟ? ᱟᱪᱪᱷᱟ, ᱟᱪᱪᱷᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱦᱮᱸ᱾ ᱦᱮᱸ᱾ ᱟᱪᱪᱷᱟ, ᱦᱮᱸ᱾ मैं तुमसे प्यार करता हूँ। ᱠᱚᱨᱛᱟ? ᱮ ᱵᱟᱹᱵᱩ, ᱢᱟᱥᱴᱟᱨ ᱵᱟᱹᱵᱩ, ᱠᱚᱨᱛᱟ, ᱚᱱᱛᱮ ᱨᱮᱦᱚᱸ ᱠᱚᱨᱛᱟ ᱢᱮᱱᱟᱜ ᱛᱮ? ᱦᱮᱸ? ᱚᱱᱛᱮ ᱨᱮᱦᱚᱸ ᱠᱚᱨᱛᱟ ᱢᱮᱱᱟᱜᱼᱟ᱾ ᱠᱚᱨᱛᱟᱞ? ᱦᱮᱸ, ᱦᱮᱸ᱾ ᱪᱮᱫ ᱞᱮᱠᱟᱱᱟᱜ ᱠᱚᱨᱛᱟᱞ? ᱚᱱᱮ ᱡᱟᱦᱟᱸ ᱠᱚ ᱨᱩᱭ ᱫᱚ, ᱪᱟᱭᱟᱢ ᱪᱟᱪᱟ, ᱪᱟᱭᱟᱢ ᱪᱟᱪᱟ᱾ ᱦᱟᱯᱮ, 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 ᱦᱟᱯᱮ᱾ ᱠᱚᱨᱛᱟᱞ᱾ ᱩᱱᱤᱭ ᱨᱩ ᱞᱮᱫ ᱫᱚ᱾ ᱦᱟᱯᱮ, ᱦᱟᱯᱮ ᱥᱮ ᱛᱤᱨᱩᱵ ᱵᱤᱱ᱾ ᱦᱮᱸ᱾ ᱠᱚᱨᱛᱟᱞ ᱫᱚ ᱵᱟᱝᱟ, ᱠᱚᱨᱛᱟᱞ ᱫᱚ ᱵᱟᱝᱟ᱾ ᱛᱚᱵᱮ ᱫᱚ? ᱚᱱᱟ ᱫᱚ ᱨᱚᱲ ᱠᱟᱱᱟ᱾ प्यार करता, करता हूँ, ᱠᱚᱨᱛᱟᱞ ᱫᱚ ᱵᱟᱝᱟ᱾ ᱚ, ᱠᱩᱨᱛᱟ᱾ ᱟᱹᱵᱤᱱ ᱫᱚ ᱪᱮᱫ ᱵᱤᱱ ᱟᱛᱮᱱ ᱠᱟᱱᱟ? ᱮ ᱵᱟᱹᱵᱩ᱾ ᱟᱹᱞᱤᱧ ᱦᱚᱸ ᱪᱮᱫ ᱥᱟᱱᱟᱭᱮᱫ ᱞᱤᱧ ᱫᱚ᱾ ᱠᱷᱟᱹᱞᱤ ᱟᱛᱮᱱ ᱵᱤᱱ, ᱟᱞᱚᱵᱤᱱ ᱨᱚᱲᱟ᱾ ᱦᱮᱸ᱾ मैं तुमसे प्यार करता हूँ ᱢᱮᱱᱫᱚ, ᱦᱮᱸ, ᱢᱮᱱ ᱵᱟᱝ, ᱚᱱᱟ ᱫᱚ ᱵᱟᱹᱧ ᱞᱟᱹᱭᱟ, ᱱᱩᱠᱤᱱ ᱠᱚᱨᱛᱟᱞ ᱠᱚᱨᱛᱟᱞᱚᱜ ᱠᱟᱱᱟ ᱠᱤᱱ, ᱵᱟᱹᱵᱤᱱ ᱵᱩᱡᱷᱟᱹᱣ᱾ ᱦᱳᱭ, ᱢᱟ ᱟᱪᱪᱷᱟ, ᱮᱴᱟᱜ ᱟᱨ ᱢᱤᱫᱴᱮᱱ, ᱦᱮᱸ᱾ ᱟᱪᱪᱷᱟ, ᱯᱳᱭᱞᱳ ᱡᱚᱠᱷᱚᱱ ᱢᱩᱢᱵᱟᱭ ᱨᱮᱢ ᱟᱬᱜᱚᱭᱮᱱᱟ, ᱦᱮᱸ᱾ ᱨᱮᱸᱜᱮᱡ ᱠᱟᱢᱟ, ᱨᱮᱸᱜᱮᱡ ᱠᱟᱢᱟ, ᱡᱟᱦᱟᱸᱭ ᱜᱮᱢ ᱠᱩᱞᱤᱭᱮᱭᱟ, ᱦᱮᱸ, ᱫᱚᱠᱟᱱ ᱪᱟᱞᱟᱣ ᱠᱟᱛᱮ ᱡᱚᱢ ᱥᱟᱱᱟᱭᱮᱫ ᱢᱮᱭᱟ, ᱵᱷᱟᱭᱭᱟ, ᱠᱷᱟᱱᱟ ᱢᱤᱞᱮᱜᱟ? ᱠᱷᱟᱱᱟ, ᱮ ᱵᱟᱹᱵᱩ, ᱯᱟᱹᱭᱠᱷᱟᱱᱟ, ᱯᱟᱹᱭᱠᱷᱟᱱᱟ᱾ ᱤᱡ ᱡᱚᱝ ᱩᱥᱩᱨ ᱠᱟᱭᱟ ᱯᱟᱞᱮ ᱵᱟ? ᱦᱮᱸ? ᱤᱡ ᱡᱚᱝ ᱩᱥᱩᱨ ᱠᱟᱭᱟ᱾ ᱤᱡ ᱡᱚᱝ ᱩᱥᱩᱨ ᱠᱟᱭᱟ? ᱦᱮᱸ? ᱪᱮᱫ ᱞᱮᱠᱟᱧ ᱵᱩᱡᱷᱟᱹᱣ ᱦᱚᱪᱚ ᱵᱮᱱᱟ? ᱯᱟᱹᱭᱠᱷᱟᱱᱟ ᱫᱚ ᱵᱟᱹᱧ ᱞᱟᱹᱭ ᱠᱟᱜᱼᱟ᱾ ᱟᱫᱚ? ᱛᱷᱟᱱᱟ, ᱛᱷᱟᱱᱟ᱾ ᱛᱷᱟᱱᱟ, ᱛᱷᱟᱱᱟ᱾ ᱛᱷᱟᱱᱟ ᱞᱟᱹᱭ ᱫᱟ ᱱᱩᱭ ᱫᱚ᱾ ᱛᱷᱟᱱᱟ ᱨᱮᱫᱚ ᱪᱮᱫ ᱮ ᱪᱤᱠᱟᱹᱭᱟ ᱵᱟᱹᱵᱩ? ᱵᱤᱴᱤ ᱛᱟᱹᱞᱤᱧ ᱫᱚ ᱛᱷᱟᱱᱟ ᱨᱮᱫᱚ ᱪᱮᱫ ᱮ ᱪᱤᱠᱟᱹᱭᱟ? ᱩᱱᱤ ᱫᱚ ᱡᱚᱢᱮ ᱪᱟᱞᱟᱜᱼᱟ᱾ ᱵᱟᱹᱵᱤᱱ ᱛᱷᱤᱨᱚᱜ ᱵᱤᱱ᱾ ᱪᱮᱫ ᱤᱧ ᱞᱟᱹᱭᱟ, ᱢᱤᱫᱴᱟᱝ ᱤᱧ ᱞᱟᱹᱭᱟ, ᱢᱤᱫᱴᱟᱝ ᱠᱤᱱ ᱟᱸᱡᱚᱢᱮᱜᱼᱟ᱾ ᱢᱮᱱᱫᱚ ᱟᱢ ᱯᱳᱭᱞᱳᱢ ᱠᱩᱞᱤ ᱠᱚᱣᱟ, ᱠᱷᱟᱱᱟ ᱢᱤᱞᱮᱜᱟ, ᱠᱷᱟᱱᱟ, ᱦᱮᱸ? ᱦᱳᱭ, ᱠᱷᱟᱱᱟ᱾ ᱱᱩᱠᱤᱱ ᱫᱚ ᱵᱟᱹᱠᱤᱱ ᱟᱸᱡᱚᱢ᱾ ᱠᱷᱟᱱᱟ, ᱠᱷᱟᱱᱟ᱾ ᱠᱷᱟᱱᱟ᱾ ᱠᱷᱟᱱᱟ ᱫᱚ ᱵᱟᱝ, ᱠᱷᱟᱱᱟ ᱢᱤᱞᱮᱜᱟ᱾ ᱠᱷᱟᱱᱟ ᱫᱚ ᱵᱟᱝ ᱟᱭᱳ, ᱠᱷᱟᱱᱟ, ᱦᱳᱭ, ᱠᱷᱟᱱᱟ᱾ ᱤᱱᱟᱹ ᱠᱷᱟᱱ ᱫᱚ ᱩᱱᱠᱩ ᱠᱚ ᱴᱷᱤᱠᱟᱹᱭᱟ, ᱛᱟᱦᱮᱸ ᱠᱚᱜ ᱠᱷᱟᱱ ᱫᱚ ᱢᱤᱞᱮᱜᱟ ᱠᱚ ᱞᱟᱹᱭᱟ, ᱵᱟᱝ ᱛᱟᱦᱮᱱ ᱠᱷᱟᱱ ᱫᱚ ᱱᱮᱦᱤ ᱢᱤᱞᱮᱜᱟ ᱠᱚ ᱞᱟᱹᱭᱟ᱾ ᱦᱩᱭᱱᱟ, ᱦᱮᱸ? ᱚᱱᱟ ᱢᱤᱫᱴᱟᱝ ᱴᱷᱤᱠᱟᱹᱭᱮᱱᱟ᱾ ᱟᱪᱪᱷᱟ᱾ ᱛᱟᱯᱚᱨᱮ, ᱦᱮᱸ, ᱛᱟᱯᱚᱨᱮ ᱱᱤᱛᱚᱜ ᱟᱢ ᱢᱚᱱᱮ ᱢᱮ, ᱵᱷᱟᱹᱵᱤ ᱢᱮ, ᱦᱮᱸ, ᱞᱟᱡ ᱜᱟᱰᱜᱩᱰ ᱥᱟᱰᱮ ᱠᱟᱱ ᱛᱟᱢᱟ, ᱤᱡ ᱡᱚᱝ ᱩᱥᱩᱨ ᱠᱟᱜ ᱢᱮ᱾ ᱚᱠᱟ ᱞᱮᱠᱟᱢ ᱢᱮᱛᱟ ᱠᱚᱣᱟ ᱢᱟᱥᱮ? ᱮ ᱵᱟᱹᱵᱩ, ᱦᱮᱸ? ᱚᱱᱟ ᱫᱚᱧ ᱜᱟᱱ ᱩᱛᱟᱹᱨ ᱟᱠᱟᱫᱼᱟ ᱵᱟᱹᱵᱩᱧ ᱵᱟᱰᱟᱭ ᱜᱮᱭᱟ ᱚᱠᱟ ᱚᱠᱟ ᱠᱚ ᱞᱟᱹᱭᱟ᱾ ᱢᱟᱱᱮ ᱟᱢᱮᱢ ᱞᱟᱹᱭ ᱫᱟᱲᱮᱭᱟᱜᱼᱟ? ᱦᱤᱱᱫᱤ ᱛᱮ? ᱢᱟᱥᱮ ᱞᱟᱹᱭ ᱢᱮ᱾ ᱤᱡ ᱡᱚᱝ ᱩᱥᱩᱨ ᱠᱟᱨᱛᱟ᱾ ᱦᱮᱸ᱾ ᱯᱤᱪᱷᱮ ᱥᱮ ᱞᱟᱫᱵᱟᱫ ᱩᱫᱩᱜ ᱠᱟᱨᱛᱟ᱾ ᱦᱮᱸ᱾ ᱠᱟᱨᱛᱟ᱾ ᱦᱳᱭ ᱜᱚ, ᱜᱟᱱ ᱟᱠᱟᱫ ᱞᱟᱝ ᱵᱟᱝ, ᱢᱟᱥᱴᱟᱨ ᱵᱟᱹᱵᱩ ᱜᱟᱱ ᱟᱠᱟᱫ ᱞᱟᱝ᱾ ᱚᱠᱟ ᱞᱮᱠᱟ ᱠᱤᱱ ᱞᱟᱹᱭ ᱠᱮᱜᱼᱟ, ᱤᱡ ᱡᱚᱝ ᱩᱥᱩᱨ ᱠᱟᱨᱛᱟ, ᱯᱤᱪᱷᱮ ᱥᱮ ᱩᱰᱩᱠ ᱠᱟᱨᱛᱟ᱾ ᱞᱟᱫᱵᱟᱫ ᱩᱰᱩᱠ ᱠᱟᱨᱛᱟ᱾ ᱞᱟᱫᱵᱟᱫ ᱩᱰᱩᱠ ᱠᱟᱨᱛᱟ, ᱠᱟᱦᱟᱸ? ᱠᱟᱦᱟᱸ ᱥᱮ ᱩᱵ ᱠᱟᱨᱛᱟ᱾ ᱠᱟᱦᱟᱸ ᱩᱵ ᱠᱟᱨᱛᱟ᱾ ᱢᱟᱱᱮ ᱢᱤᱫ ᱫᱷᱟᱣ᱾ ᱦᱮᱸ, ᱮ ᱵᱟ, ᱟᱹᱵᱤᱱ ᱫᱚ ᱪᱟᱞᱟᱜ ᱵᱤᱱ, ᱟᱹᱵᱤᱱ ᱵᱤᱱ ᱯᱟᱲᱦᱟᱣ ᱦᱚᱪᱚᱭᱤᱧᱟ ᱥᱮ ᱵᱟᱝ? ᱢᱟᱥᱮ ᱞᱟᱹᱭ ᱵᱤᱱ ᱟᱹᱵᱤᱱ᱾ ᱟᱹᱵᱤᱱ ᱢᱟ ᱢᱤᱫ ᱫᱷᱟᱣ ᱠᱟᱨᱛᱟᱧ ᱞᱟᱹᱭ ᱠᱮᱫ, ᱫᱤᱱ ᱥᱟᱨᱟ ᱵᱤᱱ ᱠᱟᱨᱛᱟ ᱠᱟᱨᱛᱟᱭᱮᱱᱟ᱾ ᱫᱚ, ᱢᱤᱫ ᱫᱷᱟᱣ᱾ ᱟᱹᱵᱤᱱ ᱫᱚ ᱚᱲᱟᱜ ᱠᱚᱨᱮᱱᱟᱜ ᱠᱟᱹᱢᱤ ᱠᱚ ᱧᱮᱞ ᱛᱟᱵᱚᱱ ᱵᱤᱱ ᱫᱚ᱾ ᱵᱟᱠᱷᱟᱡ ᱫᱚ ᱵᱳᱢᱵᱟᱭ ᱵᱟᱡᱟᱨ ᱵᱟᱭ ᱥᱮᱴᱮᱨ ᱫᱟᱲᱮᱭᱟᱜᱼᱟ᱾ ᱵᱟᱝ, ᱵᱟᱝ, ᱵᱟᱝ᱾ ᱵᱟᱭ ᱥᱮᱴᱮᱨ᱾ ᱥᱮᱴᱮᱨᱚᱜ ᱢᱮ ᱵᱤᱴᱤ᱾ ᱦᱮᱸ? ᱟᱹᱞᱤᱧ ᱦᱚᱸ ᱪᱮᱫ ᱥᱟᱱᱟᱭᱮᱫ ᱞᱤᱧ ᱛᱟᱦᱮᱸᱫ, ᱟᱫᱚ ᱪᱮᱫ? ᱫᱚ ᱪᱟᱞᱟᱜ᱾ ᱟᱸᱡᱚᱢ ᱛᱮ ᱢᱟ ᱤᱧᱤᱧ ᱛᱷᱟᱨᱛᱷᱟᱨᱟ ᱵᱮᱥᱤ ᱧᱚᱜ ᱮᱱ ᱫᱚ᱾ ᱟᱸᱡᱚᱢ ᱛᱮ ᱛᱷᱟᱨᱛᱷᱟᱨᱟᱜ ᱠᱟᱱᱟ᱾ ᱯᱩᱨᱟᱹ ᱡᱩᱫᱤᱢ ᱟᱸᱡᱚᱢ ᱠᱮᱭᱟ, ᱟᱢ ᱫᱚ ᱱᱚᱛᱮ ᱨᱮᱜᱮᱢ ᱜᱩᱲᱫᱟᱹᱣ ᱠᱚᱜᱼᱟ᱾ ᱵᱤᱴᱤ, ᱢᱟ᱾ ᱫᱩ, ᱫᱩ, ᱫᱩ᱾ ᱪᱟᱞᱟᱜ ᱵᱤᱱ ᱫᱩ᱾ ᱢᱟ, ᱵᱮᱥ ᱞᱮᱠᱟ ᱪᱮᱫ ᱟᱢ? ᱪᱟᱞᱟᱣ ᱮᱱᱟ ᱠᱤᱱ, ᱵᱩᱡᱷᱟᱹᱣ᱾ ᱱᱚᱰᱮ ᱫᱚ ᱡᱟᱦᱟᱸ ᱛᱤᱱᱟᱹᱜ ᱜᱤᱧ ᱯᱟᱲᱦᱟᱣ ᱢᱮᱭᱟ, ᱵᱩᱡᱷᱟᱹᱣ, ᱦᱮᱸ᱾ ᱟᱨᱦᱚᱸ ᱟᱢ ᱟᱭᱳ ᱛᱟᱹᱠᱤᱱ ᱠᱤᱱ ᱦᱤᱡᱩᱜᱼᱟ, ᱵᱩᱡᱷᱟᱹᱣ᱾ ᱦᱮᱸ᱾ ᱟᱞᱟᱝ ᱫᱚ ᱱᱤᱪᱚᱞ ᱡᱟᱭᱜᱟ ᱞᱟᱝ ᱥᱮᱱᱚᱜᱼᱟ᱾ ᱱᱤᱪᱚᱞ ᱡᱟᱭᱜᱟ? ᱵᱷᱟᱜᱮ ᱴᱷᱤᱠᱤᱧ ᱯᱟᱲᱦᱟᱣ ᱢᱮᱭᱟ᱾ ᱫᱮᱞᱟ, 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 ᱫᱮᱞᱟ᱾ ᱤᱱᱟᱹ ᱠᱷᱟᱡ ᱫᱚ ᱪᱤᱞᱤ ᱦᱚᱸ ᱵᱟᱠᱚ ᱧᱟᱢ ᱵᱟᱠᱚ ᱰᱤᱥᱴᱟᱵ ᱞᱟᱝᱟ᱾ ᱮ ᱦᱟᱲᱟᱢ᱾ ᱦᱳᱭ᱾ ᱚᱠᱟ ᱥᱮᱱ ᱠᱤᱱ ᱪᱟᱞᱟᱣ ᱮᱱᱟ ᱢᱟ? ᱚᱠᱟ ᱥᱮᱫ ᱠᱤᱱ ᱪᱟᱞᱟᱣ ᱮᱱᱟ, ᱚᱱᱟ ᱜᱮᱛᱚ᱾ ᱱᱟᱯᱟᱭ ᱱᱟᱯᱟᱭ ᱞᱟᱝ ᱪᱮᱫᱚᱜ ᱠᱟᱱ ᱛᱟᱦᱮᱸᱫ, ᱚᱱᱛᱮ ᱨᱮ ᱩᱠᱩ ᱩᱠᱩ ᱛᱮᱞᱟᱝ ᱟᱛᱮᱱᱮᱫ ᱠᱤᱱ ᱛᱟᱦᱮᱸᱫ᱾ ᱦᱮᱸ᱾ ᱢᱮᱱᱠᱷᱟᱱ ᱱᱟᱥᱮᱱᱟᱜ ᱦᱚᱸᱞᱟᱝ ᱪᱮᱫ ᱞᱮᱫ ᱛᱟᱦᱮᱸᱫ᱾ ᱦᱮᱸ᱾ ᱱᱤᱛᱚᱜ ᱚᱠᱟ ᱨᱮᱞᱟᱝ ᱪᱮᱫᱚᱜᱼᱟ ᱢᱟᱥᱮ? ᱚᱠᱟ ᱥᱮᱱ ᱠᱤᱱ ᱪᱟᱞᱟᱣ ᱮᱱᱟ? ᱦᱮᱸ ᱦᱟᱲᱟᱢ᱾ ᱦᱳᱭ᱾ ᱢᱟᱥᱮ, ᱢᱟᱥᱮ ᱞᱟᱹᱭ ᱢᱮ ᱛᱚᱵᱮ, ᱱᱤᱛᱚᱜ ᱞᱟᱝ ᱯᱟᱱᱛᱮ ᱠᱤᱱᱟ, ᱦᱤᱱᱫᱤ ᱛᱮᱫᱚ ᱚᱠᱟ ᱞᱮᱠᱟ ᱠᱚ ᱞᱟᱹᱭᱟ? ᱚᱠᱟ ᱞᱮᱠᱟ ᱠᱚ ᱞᱟᱹᱭᱟ? ᱦᱳᱭ, ᱦᱳᱭ, ᱢᱟᱥᱮ, ᱢᱟᱥᱮᱧ ᱟᱸᱡᱚᱢ ᱜᱚᱫ ᱛᱟᱢᱟ᱾ ᱟᱢ ᱰᱷᱟᱹᱱ, ᱰᱷᱟᱹᱱ ᱨᱮ, ᱵᱟᱝ ᱜᱟᱱᱚᱜ ᱠᱟᱱᱟ᱾ ᱵᱟᱝ᱾ ᱦᱟᱢ ᱰᱷᱟᱹᱲ ᱮᱸᱜᱟ᱾ ᱦᱳᱭ᱾ ᱩᱦᱩᱸ, ᱩᱦᱩᱸ, ᱪᱮᱫ ᱠᱚᱢ ᱞᱟᱹᱭᱮᱜᱼᱟ ᱦᱟᱲᱟᱢ, ᱰᱮᱸᱜᱟ ᱯᱷᱮᱸᱜᱟ ᱠᱚᱫᱚ ᱵᱟᱝᱟ᱾ ᱟᱢᱮᱢ ᱰᱮᱸᱜᱟ ᱟᱠᱟᱱ ᱛᱮ ᱠᱷᱟᱹᱞᱤᱢ ᱞᱟᱹᱭ ᱟᱹᱪᱩᱨᱮᱜᱼᱟ ᱰᱮᱸᱜᱟ, ᱰᱮᱸᱜᱟ᱾ ᱩᱦᱩᱸ, ᱩᱭᱦᱟᱹᱨ ᱴᱷᱤᱠ ᱢᱮ, ᱪᱮᱫ ᱠᱚ ᱞᱟᱹᱭᱮᱜᱼᱟ, ᱩᱭᱦᱟᱹᱨ ᱴᱷᱤᱠ ᱢᱮ ᱢᱟᱥᱮ᱾ ᱩᱭᱦᱟᱹᱨ ᱢᱮ ᱦᱟᱲᱟᱢ᱾ ᱰᱷᱩᱱ, ᱰᱷᱩᱱ ᱰᱮᱝᱜᱮ᱾ ᱚᱱᱠᱟ ᱠᱚ ᱞᱟᱹᱭᱟ᱾ ᱦᱳᱭ᱾ ᱦᱳᱭ, ᱦᱳᱭ, ᱦᱩᱭ ᱠᱚᱜᱼᱟ ᱯᱟᱞᱮ᱾ ᱫᱮᱞᱟ ᱞᱟᱝ ᱪᱟᱞᱟᱣ ᱞᱮᱱ ᱜᱮ᱾ ᱪᱚᱞᱚ ᱞᱟᱝ ᱯᱟᱱᱛᱮ ᱞᱮᱠᱤᱱ ᱜᱮ, ᱪᱚᱞᱚ᱾ ᱪᱚᱞᱚ ᱞᱟᱝ᱾ ᱪᱚᱞᱚ, ᱢᱟᱲᱟᱝᱚᱜ ᱢᱮ᱾ ᱞᱚᱜᱚᱱ ᱞᱚᱜᱚᱱ ᱛᱟᱲᱟᱢ ᱤᱫᱤ ᱢᱮ, ᱵᱟᱠᱷᱟᱱ ᱦᱟᱸᱜ ᱞᱟᱝ ᱫᱟᱞ ᱢᱮᱭᱟ ᱦᱟᱸᱜ᱾ ᱮ ᱰᱩᱞᱠᱤ, ᱵᱟᱹᱠᱤᱱ ᱴᱷᱤᱠᱟᱹ ᱞᱮᱫ ᱞᱟᱝᱟ᱾ ᱮᱠᱫᱚᱢ ᱵᱟᱹᱠᱤᱱ ᱴᱷᱤᱠᱟᱹ ᱞᱮᱫ᱾ ᱟᱢ ᱵᱟᱵᱟ ᱟᱨ ᱟᱢ ᱟᱭᱳ ᱵᱟᱹᱠᱤᱱ ᱴᱷᱤᱠᱟᱹ ᱞᱮᱫ ᱞᱟᱝᱟ᱾ ᱟᱪᱪᱷᱟ, ᱪᱮᱫ ᱞᱟᱹᱭ ᱠᱟᱛᱮᱢ ᱵᱷᱮᱡᱟ ᱞᱮᱫ ᱠᱤᱱ ᱛᱮ? ᱤᱧ ᱯᱟᱨᱟᱧ ᱢᱮᱛᱟ ᱠᱤᱱ ᱠᱟᱱᱟ, ᱤᱧ ᱪᱟᱹᱠᱨᱤ ᱧᱟᱢ ᱦᱩᱭ ᱟᱠᱟᱫᱼᱟ ᱢᱩᱢᱵᱟᱭ ᱨᱮ᱾ ᱤᱧ ᱢᱟ ᱦᱤᱱᱫᱤ ᱵᱟᱢ ᱵᱟᱲᱟᱭᱟ? ᱵᱟᱹᱧ ᱵᱟᱲᱟᱭᱟ᱾ ᱦᱮᱸ᱾ ᱟᱫᱚ ᱚᱱᱟ ᱦᱤᱱᱫᱤ ᱪᱮᱫᱚᱜ ᱵᱟᱠᱷᱨᱟ, ᱟᱪᱪᱷᱟ, ᱦᱤᱱᱫᱤ ᱤᱧ ᱴᱷᱮᱱᱮᱢ ᱵᱷᱮᱡᱟ ᱟᱹᱜᱩᱣᱟᱭ ᱵᱤᱱ, ᱦᱤᱱᱫᱤ ᱟᱹᱜᱩᱭ ᱵᱤᱱ᱾ ᱚ ᱦᱚᱸ᱾ ᱟᱫᱚ ᱚᱱᱟᱛᱮ ᱟᱢ ᱴᱷᱮᱱ ᱜᱤᱧ ᱪᱟᱞᱟᱣ ᱠᱟᱱᱟ᱾ ᱚ ᱦᱚᱸ, ᱢᱮᱱ ᱫᱚ ᱯᱩᱨᱟᱹ ᱮᱲᱮ ᱠᱟᱜ ᱠᱤᱱᱟ᱾ ᱦᱚᱸ᱾ ᱜᱟᱱ ᱟᱠᱟᱱᱟ᱾ ᱦᱚᱸ᱾ ᱫᱩᱞᱟᱹᱲ ᱠᱷᱟᱹᱛᱤᱨ ᱮᱲᱮᱢ ᱞᱟᱹᱭ ᱠᱮᱜᱼᱟ᱾ ᱟᱹᱰᱤ ᱵᱮᱥᱮᱢ ᱠᱟᱹᱢᱤ ᱠᱟᱜᱼᱟ᱾ ᱟᱹᱰᱤ ᱨᱟᱹᱥᱠᱟᱹᱧ ᱵᱩᱡᱷᱟᱹᱣ ᱠᱮᱫ᱾ ᱛᱮᱦᱮᱧ ᱩᱛᱟᱹᱨ ᱵᱮᱥ ᱛᱮᱞᱟᱝ ᱨᱚᱯᱚᱲ ᱠᱟᱱᱟ᱾ ᱥᱮ ᱵᱟᱝ? ᱦᱚᱸ᱾ ᱟᱨ ᱵᱟᱝᱠᱷᱟᱱ ᱢᱟ ᱫᱤᱱ ᱜᱮ ᱰᱤᱥᱴᱟᱵ ᱪᱮᱛᱟᱱ ᱰᱤᱥᱴᱟᱵ, ᱵᱟᱥᱮ? ᱟᱹᱰᱤ ᱱᱟᱯᱟᱭ, ᱟᱹᱰᱤ ᱠᱩᱥᱤᱧ ᱵᱩᱡᱷᱟᱹᱣ ᱠᱮᱫᱼᱟ᱾ ᱛᱮᱦᱮᱧ ᱠᱷᱚᱱ ᱫᱚ ᱵᱟᱹᱠᱤᱱ ᱴᱷᱤᱠᱟᱹ ᱫᱟᱲᱮᱭᱟᱞᱟᱝᱟ᱾ ᱡᱟᱦᱟᱸ ᱛᱤᱱᱟᱹᱜ ᱞᱟᱝ ᱨᱚᱯᱚᱲ ᱨᱮᱦᱚᱸ᱾ ᱦᱚᱸ᱾ ᱩᱱᱠᱤᱱ ᱠᱤᱱ ᱵᱷᱟᱹᱵᱤᱭᱟ ᱦᱤᱱᱫᱤ ᱯᱟᱲᱦᱟᱣ ᱠᱟᱱᱟ᱾ ᱟᱹᱰᱤ ᱵᱮᱥ᱾ ᱦᱚᱸ᱾ ᱰᱷᱩᱞᱠᱤ᱾ ᱦᱚᱸ᱾ ᱢᱤᱫᱴᱮᱱ ᱠᱟᱛᱷᱟᱧ ᱢᱮᱱ ᱩᱛᱟᱹᱨᱟᱢᱟ, ᱦᱮᱸ? ᱦᱚᱸ, ᱢᱟ ᱞᱟᱹᱭ ᱢᱮ᱾ ᱫᱚᱢᱮ ᱡᱳᱨᱤᱧ ᱠᱩᱥᱤᱭᱟᱢ ᱠᱟᱱᱟ᱾ ᱟᱞᱚᱢ ᱞᱟᱡᱟᱜᱼᱟ᱾ ᱟᱞᱚᱢ ᱞᱟᱡᱟᱜᱼᱟ ᱥᱮ᱾ ᱦᱮᱸ, ᱮ ᱦᱟᱲᱟᱢ, ᱟᱞᱚᱢ ᱞᱟᱡᱟᱜᱼᱟ ᱥᱮ, ᱟᱞᱚᱢ ᱞᱟᱡᱟᱜᱼᱟ ᱥᱮ᱾ ᱟᱹᱰᱤ ᱡᱳᱨ ᱠᱤᱱ ᱪᱷᱩᱴᱟᱹᱣ ᱟᱠᱟᱱᱟ᱾ ᱱᱤ ᱡᱟᱱᱛᱟ, ᱱᱤ ᱡᱟᱱᱛᱟ, ᱞᱟᱡᱟᱣ ᱜᱚᱫᱚᱜ ᱠᱟᱱᱟᱭ᱾ ᱡᱟᱱᱛᱟ ᱠᱷᱟᱱᱛᱟ ᱠᱚ ᱟᱞᱚᱢ ᱞᱟᱹᱭᱟ, ᱦᱮᱸ? ᱱᱚᱰᱮ ᱯᱩᱨᱟᱹᱧ ᱵᱷᱟᱹᱵᱤ ᱟᱠᱟᱫ ᱢᱮᱭᱟ, ᱦᱮᱸ? ᱚᱛᱨᱟ ᱫᱚ ᱟᱢ ᱢᱟᱹᱡᱷᱤ ᱫᱩᱞᱟᱹᱲ ᱵᱟᱠᱷᱨᱟ ᱟᱢ ᱫᱚ ᱦᱚᱲ ᱵᱟᱢ ᱧᱟᱢ ᱞᱮᱫ ᱠᱷᱟᱱ ᱱᱩᱜᱼᱩ ᱱᱩᱭ ᱦᱤᱱᱫᱤ ᱢᱟᱥᱴᱟᱨ ᱞᱟᱹᱭ ᱠᱟᱛᱮᱢ ᱟᱹᱜᱩ ᱠᱮᱫ, ᱟᱵᱚ ᱚᱲᱟᱜ ᱛᱮᱢ ᱟᱹᱜᱩ ᱠᱮᱫᱮᱭᱟ, ᱟᱹᱜᱩ ᱠᱮᱫᱮᱭᱟ᱾ ᱟᱨ ᱱᱚᱰᱮ ᱫᱩᱞᱟᱹᱲ ᱪᱚᱠᱠᱚᱨ ᱵᱮᱱ ᱪᱟᱹᱞᱩ ᱟᱠᱟᱫ᱾ ᱦᱮᱸ᱾ ᱟᱫᱚ ᱮ ᱦᱟᱲᱟᱢ, ᱪᱮᱫ ᱮᱢ ᱠᱚᱭᱚᱜ ᱠᱟᱜ? हम हिंदी में बात कर। ᱠᱟᱛᱟ, ᱠᱟᱛᱟ ᱡᱟᱱᱛᱟ᱾ ᱟᱨᱮ ᱠᱟᱛᱟ᱾ ᱢᱟ, ᱢᱟ, ᱮ ᱢᱟ, ᱥᱟᱵᱮ ᱠᱟᱹᱱᱟᱹᱧ, ᱢᱟ, ᱫᱟᱞᱮ ᱢᱮ, ᱢᱟ, ᱫᱟᱞᱮ ᱢᱮ᱾ ᱵᱟᱝᱟ, ᱵᱟᱝ, ᱟᱞᱚᱢ ᱥᱟᱵᱚᱜ ᱤᱧᱟ, ᱵᱟᱠᱷᱟᱡ ᱫᱚᱠᱟᱱ ᱚᱲᱟᱜ ᱠᱚᱢ ᱥᱟᱵᱚᱜ ᱡᱷᱤᱡ ᱜᱚᱫ ᱠᱟᱜ ᱛᱤᱧᱟ᱾ ᱤᱧ ᱢᱟᱲᱟᱝ ᱭᱟ ᱨᱟᱠᱟᱵᱤᱧ ᱢᱮ᱾ ᱮ ᱵᱩᱰᱷᱤ᱾ ᱰᱷᱩᱞᱠᱤ, ᱰᱷᱩᱞᱠᱤ, ᱫᱮᱞᱟ, ᱫᱮᱞᱟ ᱞᱟᱝ ᱟᱺᱜᱤᱨᱚᱜᱼᱟ, ᱥᱮᱱᱚᱜ ᱟᱞᱟᱝ᱾ ᱟᱺᱜᱤᱨ, ᱟᱺᱜᱤᱨ᱾ ᱮ ᱦᱟᱲᱟᱢ, ᱞᱚᱜᱚᱱ ᱫᱷᱟᱨᱟ ᱢᱮ᱾ ᱮᱱᱟ ᱤᱫᱤ ᱠᱮᱫᱟ ᱩᱱᱤ ᱡᱟᱴᱟ ᱢᱟᱞᱟ ᱦᱚᱯᱚᱱ᱾ ᱟᱪᱪᱷᱟ, ᱭᱟ᱾ ᱪᱟᱞᱟᱜ, ᱪᱟᱞᱟᱜ᱾ ᱟᱢ ᱦᱟᱲᱟᱢ ᱦᱚᱸ ᱢᱤᱫᱴᱤᱡ ᱵᱟᱢ ᱴᱷᱤᱠᱟᱹ ᱫᱟᱲᱮᱭᱟᱜᱼᱟ, ᱴᱷᱮᱞᱟᱣ ᱜᱚᱫ ᱠᱟᱭ ᱠᱟᱱᱟ ᱵᱟᱝ, ᱦᱮᱸ? ᱴᱷᱮᱞᱟᱣ ᱜᱚᱫ ᱠᱟᱭ ᱠᱟᱱᱟᱢ ᱥᱮ? ᱦᱮᱸ? ᱟᱢ ᱢᱟᱹᱜᱤᱨᱟᱭ ᱪᱮᱫ ᱞᱟᱹᱭ ᱠᱟᱛᱮᱢ ᱟᱹᱜᱩ ᱟᱠᱟᱫᱮᱭᱟ ᱩᱱᱤ, ᱦᱮᱸ? ᱤᱝᱞᱤᱥ ᱨᱚᱲᱮᱢ ᱪᱮᱫᱟ, ᱤᱝᱞᱤᱥ ᱨᱚᱲ᱾ ᱪᱟᱜᱟᱣᱮᱫ ᱠᱤᱱᱟᱹᱧ᱾ ᱤᱝᱞᱤᱥ ᱥᱮ ᱦᱤᱱᱫᱤ ᱜᱚ? ᱤᱝᱞᱤᱥ, ᱦᱤᱱᱫᱤᱭᱟ᱾ ᱦᱚᱸ, ᱦᱤᱱᱫᱤ, ᱦᱤᱱᱫᱤ᱾ ᱦᱤᱱᱫᱤ᱾ ᱞᱟᱹᱭ ᱢᱮ ᱞᱚᱜᱚᱱ, ᱪᱮᱫ ᱵᱤᱱ ᱨᱚᱯᱚᱲᱚᱜ ᱠᱟᱱ ᱛᱟᱦᱮᱸ ᱱᱚᱰᱮ, ᱦᱮᱸ? ᱪᱮᱫ ᱦᱚᱸ ᱵᱟᱝ ᱟᱭᱳ᱾ ᱪᱮᱫ ᱦᱚᱸ ᱵᱟᱝᱟ, ᱟᱺᱜᱤᱨ ᱠᱟᱛᱷᱟ ᱠᱚ᱾ ᱦᱤᱱᱫᱤ ᱨᱚᱲ ᱞᱤᱧ ᱥᱮᱬᱟᱭᱟ᱾ ᱦᱮᱸ, ᱦᱤᱱᱫᱤ᱾ I love you, I love you, Hindi ᱨᱚᱲᱟ᱾ ᱚᱱᱟᱢ ᱪᱮᱫ ᱟᱭ ᱠᱟᱛᱷᱟ᱾ ᱮ ᱜᱚ, ᱱᱩᱭ ᱫᱚ ᱜᱟᱯᱟ ᱜᱮ ᱠᱚᱲᱟ ᱧᱮᱞ ᱠᱟᱛᱮ ᱡᱟᱶᱟᱭ ᱜᱤᱰᱤ ᱠᱟᱭᱟ ᱞᱟᱝ, ᱦᱟᱲᱟᱢ ᱡᱟᱶᱟᱭ ᱨᱮᱦᱚᱸ ᱞᱟᱝ ᱡᱟᱶᱟᱭ ᱠᱟᱭᱟ᱾ ᱦᱟᱲᱟᱢ ᱨᱮᱜᱮ ᱞᱟᱝ ᱡᱟᱶᱟᱭᱮᱭᱟ, ᱟᱨ ᱵᱟᱠᱷᱟᱡ ᱫᱚ ᱵᱚᱦᱚᱜ ᱠᱚᱭ ᱛᱤᱨᱩᱵ ᱛᱟᱞᱟᱝᱟ᱾ ᱫᱮᱞᱟ, ᱚᱲᱟᱜ ᱛᱮᱵᱚ ᱪᱟᱞᱟᱜ᱾ ᱪᱚᱞᱚ, ᱪᱚᱞᱚ᱾